ᱥᱟᱱᱟᱢ ᱠᱚᱜᱮ ᱡᱚᱦᱟᱨ, ᱤᱧ ᱜᱮ ᱠᱟᱞᱮᱥᱣᱚᱨ ᱦᱮᱢᱵᱨᱚᱢ ᱟᱨ ᱟᱯᱮ ᱯᱮ ᱧᱮᱞᱮᱫ ᱠᱟᱱ ᱛᱟᱵᱚᱱᱟ ᱠᱟᱞᱮᱥᱣᱚᱨ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱜᱟᱛᱮ ᱠᱚ, ᱟᱵᱚᱣᱟᱜ ᱯᱨᱚᱯᱷᱮᱥᱚᱱᱟᱞ ᱞᱟᱭᱤᱯᱷ ᱨᱮ ᱡᱤᱢᱮᱞ ᱫᱚ ᱟᱹᱰᱤ ᱡᱟᱹᱥᱛᱤ ᱠᱟᱹᱢᱤ ᱨᱮ ᱮᱢ ᱮᱫᱟ᱾ ᱡᱮᱭᱥᱮ ᱚᱯᱷᱤᱥ ᱠᱟᱹᱢᱤ ᱨᱮ ᱟᱵᱚᱨᱮᱱ ᱵᱚᱥ ᱡᱤᱢᱮᱞ ᱛᱮ ᱢᱮᱥᱮᱡᱽ ᱵᱚᱱ ᱠᱩᱞᱟᱭ ᱠᱟᱱᱟ, ᱥᱮ ᱱᱮᱴ ᱠᱚᱨᱮ ᱡᱟᱦᱟᱱᱟᱜ ᱟᱵᱚ ᱵᱚᱱ ᱠᱟᱹᱢᱤᱭᱮᱫᱟ ᱥᱮ ᱡᱟᱦᱟᱱᱟᱜ ᱵᱚᱱ ᱥᱟᱨᱪ ᱮᱫᱟ ᱥᱮ ᱡᱟᱦᱟᱱᱟᱜ ᱮᱯ ᱠᱚᱵᱚᱱ ᱰᱟᱣᱩᱱᱞᱳᱰ ᱮᱫᱟ, ᱚᱸᱰᱮ ᱦᱚᱸ ᱟᱵᱚ ᱡᱤᱢᱮᱞ ᱟᱭᱰᱤ ᱞᱟᱜᱟᱣ ᱵᱚᱱ ᱠᱟᱱᱟ᱾ ᱟᱵᱚᱣᱟᱜ ᱡᱤᱢᱮᱞ ᱟᱭᱰᱤ ᱚᱸᱰᱮ ᱵᱚᱱ ᱮᱢ ᱮᱫᱟ, ᱛᱚᱵᱮ ᱜᱮ ᱟᱵᱚ ᱱᱮᱴ ᱠᱚᱨᱮ ᱥᱮ ᱡᱟᱦᱟᱱᱟᱜ ᱮᱯ ᱠᱚ ᱟᱵᱚ ᱵᱚᱱ ᱪᱟᱞᱟᱣ ᱫᱟᱲᱮᱭᱟᱜ ᱠᱟᱱᱟ᱾ ᱱᱚᱝᱠᱟᱱ ᱟᱭᱢᱟ ᱠᱟᱹᱢᱤ ᱢᱮᱱᱟᱜᱼᱟ ᱡᱮ ᱟᱵᱚ ᱡᱤᱢᱮᱞ ᱟᱭᱰᱤ ᱞᱟᱜᱟᱣ ᱵᱚᱱ ᱠᱟᱱᱟ ᱟᱨ ᱡᱤᱢᱮᱞ ᱟᱭᱰᱤ ᱛᱮᱵᱚᱱ ᱠᱟᱹᱢᱤ ᱫᱟᱲᱮᱭᱟᱜ ᱠᱟᱱᱟ ᱟᱨ ᱟᱹᱰᱤ ᱠᱚᱢ ᱥᱚᱢᱚᱭ ᱨᱮᱵᱚᱱ ᱠᱟᱹᱢᱤ ᱫᱟᱲᱮᱭᱟᱜ ᱠᱟᱱᱟ, ᱟᱨ ᱟᱹᱰᱤ ᱟᱥᱟᱱ ᱛᱮ᱾ ᱛᱚᱵᱮ ᱜᱟᱛᱮ ᱠᱚ, ᱢᱤᱫ ᱥᱚᱢᱚᱭ ᱱᱚᱝᱠᱟ ᱦᱤᱡᱩᱜ ᱠᱟᱱᱟ ᱡᱮ ᱟᱵᱚᱣᱟᱜ ᱡᱤᱢᱮᱞ ᱟᱭᱰᱤ ᱨᱮᱱᱟᱜ ᱯᱟᱥᱣᱟᱨᱰ ᱪᱮᱧᱡᱽ ᱞᱟᱹᱜᱤᱫ ᱞᱟᱹᱠᱛᱤ ᱯᱟᱲᱟᱣ ᱟᱵᱚᱱ ᱠᱟᱱᱟ᱾ ᱢᱮᱱᱠᱷᱟᱱ ᱱᱚᱝᱠᱟᱱ ᱟᱭᱢᱟ ᱦᱚᱲ ᱢᱮᱱᱟᱜ ᱠᱚᱣᱟ ᱡᱮ ᱟᱠᱚᱣᱟᱜ ᱡᱤᱢᱮᱞ ᱟᱭᱰᱤ ᱨᱮᱱᱟᱜ ᱯᱟᱥᱣᱟᱨᱰ ᱪᱮᱧᱡᱽ ᱵᱟᱠᱚ ᱵᱟᱲᱟᱭᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱣᱟ ᱜᱤᱧ ᱞᱟᱹᱭ ᱟᱵᱚᱱᱟ ᱡᱮ ᱟᱵᱚᱣᱟᱜ ᱡᱤᱢᱮᱞ ᱟᱭᱰᱤ ᱨᱮᱱᱟᱜ ᱯᱟᱥᱣᱟᱨᱰ ᱪᱮᱫ ᱞᱮᱠᱟ ᱵᱚᱱ ᱪᱮᱧᱡᱟ᱾ ᱛᱚᱵᱮ ᱱᱚᱣᱟ ᱵᱷᱤᱰᱤᱭᱳ ᱚᱠᱟ ᱞᱟᱥᱴ ᱫᱷᱟᱹᱵᱤᱡ ᱧᱮᱞ ᱛᱟᱵᱚᱱ ᱯᱮ᱾ ᱛᱚ ᱫᱮᱞᱟ ᱛᱚ ᱱᱚᱣᱟ ᱵᱷᱤᱰᱤᱭᱳ ᱵᱚᱱ ᱥᱩᱨᱩ ᱦᱚᱫᱟ᱾ ᱛᱚ ᱵᱷᱤᱰᱤᱭᱳ ᱥᱩᱨᱩ ᱢᱟᱲᱟᱝ ᱱᱚᱣᱟ ᱵᱷᱤᱰᱤᱭᱳ ᱢᱤᱫᱴᱮᱡ ᱞᱟᱭᱤᱠ ᱜᱚᱫ ᱛᱟᱵᱚᱱ ᱯᱮ᱾ ᱟᱨ ᱱᱚᱣᱟ ᱪᱮᱱᱮᱞ ᱡᱩᱫᱤ ᱱᱟᱣᱟ ᱯᱮ ᱦᱮᱡ ᱠᱟᱱ ᱠᱷᱟᱱ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱦᱚᱸ ᱫᱚᱦᱚ ᱛᱚᱨᱟᱭ ᱛᱟᱵᱚᱱ ᱯᱮ, ᱡᱮᱢᱚᱱ ᱱᱚᱝᱠᱟᱱᱟᱜ ᱜᱮ ᱱᱟᱣᱟ ᱱᱟᱣᱟ ᱵᱷᱤᱰᱤᱭᱳ ᱟᱨᱦᱚᱸᱧ ᱵᱮᱱᱟᱣ ᱠᱷᱟᱡ ᱛᱚᱵᱮ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱴᱷᱮᱡ ᱪᱟᱞᱟᱣ ᱜᱚᱫᱚᱜᱼᱟ ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱛᱚᱵᱮ ᱟᱵᱚᱣᱟᱜ ᱡᱤᱢᱮᱞ ᱟᱭᱰᱤ ᱨᱮᱱᱟᱜ ᱯᱟᱥᱣᱟᱨᱰ ᱪᱮᱧᱡᱽ ᱞᱟᱹᱜᱤᱫ ᱛᱮ ᱟᱵᱚᱣᱟᱜ ᱡᱤᱢᱮᱞ ᱮᱯ ᱨᱮ ᱪᱟᱞᱟᱣ ᱦᱩᱭᱩᱜ ᱛᱟᱵᱚᱱᱟ᱾ ᱡᱩᱫᱤ ᱟᱯᱮ ᱡᱤᱢᱮᱞ ᱮᱯ ᱟᱯᱮ ᱢᱳᱵᱟᱭᱤᱞ ᱨᱮ ᱵᱟᱯᱮ ᱤᱱᱥᱴᱚᱞ ᱠᱟᱜ ᱠᱷᱟᱡ, ᱯᱞᱮ ᱥᱴᱳᱨ ᱠᱷᱚᱡ ᱯᱮ ᱤᱱᱥᱴᱚᱞ ᱫᱟᱲᱮᱭᱟᱜᱼᱟ᱾ ᱱᱚᱣᱟ ᱮᱯ ᱫᱚ ᱯᱷᱨᱤ ᱜᱮᱭᱟ᱾ ᱛᱚᱵᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱡᱤᱢᱮᱞ ᱮᱯ ᱢᱮᱱᱟᱜᱼᱟ, ᱱᱚᱰᱮ ᱡᱤᱢᱮᱞ ᱚᱞ ᱢᱮᱱᱟᱜᱼᱟ, ᱱᱚᱰᱮ ᱯᱮ ᱧᱮᱞ ᱫᱟᱲᱮᱭᱟᱜ ᱠᱟᱱᱟ᱾ ᱱᱤᱭᱟᱹ ᱵᱚᱱ ᱳᱯᱮᱱ ᱛᱟᱵᱚᱱᱟ᱾ ᱛᱚᱵᱮ ᱱᱚᱝᱠᱟ ᱟᱵᱚᱣᱟᱜ ᱡᱤᱢᱮᱞ ᱱᱚᱝᱠᱟ ᱳᱯᱮᱱ ᱛᱟᱵᱚᱱ ᱜᱮ᱾ ᱳᱯᱮᱱ ᱠᱟᱛᱮ ᱱᱚᱰᱮ ᱞᱮᱸᱜᱟ ᱟᱲᱮ ᱨᱮᱯᱮ ᱧᱮᱞ ᱫᱟᱲᱮᱭᱟᱜ ᱠᱟᱱᱟ, ᱱᱚᱰᱮ ᱪᱮᱛᱟᱱ ᱨᱮ ᱢᱮᱱᱟᱜᱼᱟ, ᱯᱮᱭᱟ ᱫᱟᱜᱽ ᱢᱮᱱᱟᱜᱼᱟ᱾ ᱚᱸᱰᱮ ᱯᱮ ᱧᱮᱞ ᱫᱟᱲᱮᱭᱟᱜ ᱠᱟᱱᱟ, ᱱᱚᱰᱮ ᱯᱮᱭᱟ ᱫᱟᱜᱽ ᱢᱮᱱᱟᱜᱼᱟ, ᱦᱮᱸᱫᱮ ᱜᱮ ᱧᱮᱞᱚᱜ ᱠᱟᱱᱟ᱾ ᱚᱱᱟ ᱯᱮᱭᱟ ᱫᱟᱜᱽ, ᱚᱱᱟ ᱞᱮᱸᱜᱟ ᱟᱲᱮ ᱨᱮᱱᱟᱜ ᱯᱮᱭᱟ ᱫᱟᱜᱽ, ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱠᱚ ᱳᱯᱮᱱ ᱜᱮ᱾ ᱤᱱᱟᱹ ᱠᱟᱛᱮ ᱞᱟᱛᱟᱨ ᱥᱮᱫ ᱟᱵᱚ ᱵᱚᱱ ᱯᱷᱮᱰᱚᱜᱼᱟ᱾ ᱞᱟᱛᱟᱨ ᱨᱮ ᱱᱚᱰᱮ ᱚᱞ ᱢᱮᱱᱟᱜᱼᱟ ᱥᱮᱴᱤᱝ᱾ ᱚᱸᱰᱮ ᱯᱮ ᱧᱮᱞ ᱫᱟᱲᱮᱭᱟᱜ ᱠᱟᱱᱟ, ᱱᱚᱰᱮ ᱥᱮᱴᱤᱝ ᱚᱞ ᱢᱮᱱᱟᱜᱼᱟ ᱞᱮᱸᱜᱟ ᱟᱲᱮ ᱨᱮ᱾ ᱚᱱᱟ ᱥᱮᱴᱤᱝ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱱᱚᱝᱠᱟ ᱳᱯᱮᱱ ᱜᱮ᱾ ᱤᱱᱟᱹ ᱠᱟᱛᱮ ᱟᱵᱚ ᱱᱚᱰᱮ ᱟᱵᱚ ᱛᱤᱱᱟᱹᱜ ᱡᱤᱢᱮᱞ ᱟᱭᱰᱤ ᱵᱚᱱ ᱵᱮᱱᱟᱣ ᱟᱠᱟᱫ, ᱛᱚ ᱱᱚᱰᱮ ᱡᱚᱛᱚ ᱡᱤᱢᱮᱞ ᱟᱭᱰᱤ ᱟᱵᱚᱣᱟᱜ ᱥᱳᱜ ᱛᱟᱵᱚᱱᱟ᱾ ᱟᱵᱚ ᱡᱟᱦᱟᱸᱴᱟᱜ ᱡᱤᱢᱮᱞ ᱟᱭᱰᱤ ᱨᱮᱱᱟᱜ ᱯᱟᱥᱣᱟᱨᱰ ᱪᱮᱧᱡᱽ ᱵᱚᱱ ᱢᱮᱱᱫᱟ, ᱛᱚ ᱚᱱᱟ ᱡᱤᱢᱮᱞ ᱟᱭᱰᱤ ᱵᱚᱱ ᱠᱞᱤᱠ ᱠᱮᱫ ᱜᱮ᱾ ᱚᱱᱟ ᱨᱮ ᱚᱱᱠᱟ ᱵᱚᱱ ᱠᱞᱤᱠ ᱠᱮᱫ ᱜᱮ᱾ ᱠᱞᱤᱠ ᱠᱟᱛᱮ ᱟᱵᱚ ᱥᱟᱢᱟᱝ ᱱᱚᱝᱠᱟ ᱳᱯᱮᱱ ᱮᱱ ᱜᱮ᱾ ᱤᱱᱟᱹ ᱠᱟᱛᱮ ᱪᱮᱛᱟᱱ ᱨᱮᱜᱮ ᱱᱚᱰᱮ ᱯᱮ ᱧᱮᱞ ᱫᱟᱲᱮᱭᱟᱜ ᱠᱟᱱᱟ, ᱪᱮᱛᱟᱱ ᱨᱮᱜᱮ ᱱᱚᱰᱮ ᱚᱞ ᱢᱮᱱᱟᱜᱼᱟ ᱮᱠᱟᱣᱩᱱᱴ ᱚᱞ ᱢᱮᱱᱟᱜᱼᱟ, ᱮᱠᱟᱣᱩᱱᱴ᱾ ᱤᱱᱟᱹ ᱠᱟᱛᱮ ᱮᱠᱟᱣᱩᱱᱴ ᱠᱷᱚᱱ ᱞᱟᱛᱟᱨ ᱨᱮ ᱚᱞ ᱢᱮᱱᱟᱜᱼᱟ ᱢᱮᱱᱮᱡᱽ your Google account. ᱚᱸᱰᱮ ᱚᱞ ᱢᱮᱱᱟᱜᱼᱟ ᱢᱮᱱᱮᱡᱽ your Google account, ᱚᱱᱟ ᱨᱮᱜᱮ ᱵᱚᱱ ᱠᱞᱤᱠ ᱠᱮᱫ ᱜᱮ᱾ ᱚᱸᱰᱮ ᱵᱚᱱ ᱠᱞᱤᱠ ᱠᱮᱫ ᱜᱮ᱾ ᱤᱱᱟᱹᱛᱮ ᱢᱤᱫ ᱜᱷᱟᱹᱲᱤ ᱱᱤᱭᱟᱹ ᱯᱨᱚᱥᱮᱥᱤᱝᱚᱜ ᱛᱟᱵᱚᱱᱟ᱾ ᱯᱨᱚᱥᱮᱥᱤᱝ ᱮᱱ ᱜᱮ᱾ ᱛᱚᱵᱮ ᱤᱱᱟᱹ ᱠᱟᱛᱮ ᱟᱵᱚ ᱥᱟᱢᱟᱝ ᱱᱤᱭᱟᱹ ᱱᱚᱝᱠᱟ ᱳᱯᱮᱱ ᱜᱮ, ᱳᱯᱮᱱ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱚᱞ ᱢᱮᱱᱟᱜᱼᱟ ᱥᱤᱠᱩᱨᱤᱴᱤ, ᱥᱤᱠᱩᱨᱤᱴᱤ ᱚᱞ ᱢᱮᱱᱟᱜᱼᱟ ᱱᱚᱰᱮ, ᱚᱱᱟ ᱥᱤᱠᱩᱨᱤᱴᱤ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱱᱚᱝᱠᱟ ᱳᱯᱮᱱ ᱜᱮ, ᱳᱯᱮᱱ ᱠᱟᱛᱮ ᱱᱤᱛᱚᱜ ᱞᱟᱛᱟᱨ ᱥᱮᱫ ᱵᱚᱱ ᱯᱷᱮᱰᱚᱜᱼᱟ᱾ ᱯᱷᱮᱰ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ ᱚᱞ ᱢᱮᱱᱟᱜᱼᱟ ᱯᱟᱥᱯᱳᱨᱴ, ᱯᱟᱥᱯᱳᱨᱴ ᱚᱞ ᱢᱮᱱᱟᱜᱼᱟ᱾ ᱤᱱᱟᱹ ᱠᱟᱛᱮ ᱚᱱᱟ ᱯᱟᱥᱯᱳᱨᱴ ᱡᱚᱡᱚᱢ ᱟᱲᱮ ᱨᱮᱜᱮ ᱢᱤᱫᱴᱮᱡ ᱠᱟᱹᱴᱤᱡ ᱢᱟᱨᱟᱝ ᱟᱭᱠᱚᱱ ᱯᱮ ᱧᱮᱞ ᱫᱟᱲᱮᱭᱟᱜ ᱠᱟᱱᱟ᱾ ᱚᱸᱰᱮ ᱢᱮᱱᱟᱜᱼᱟ ᱢᱤᱫᱴᱮᱡ ᱠᱟᱹᱴᱤᱡ ᱢᱟᱨᱟᱝ ᱟᱭᱠᱚᱱ, ᱚᱱᱟ ᱟᱭᱠᱚᱱ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱤᱭᱟᱹ ᱢᱤᱫ ᱜᱷᱟᱹᱲᱤ ᱚᱱᱠᱟ ᱯᱨᱚᱥᱮᱥᱤᱝᱚᱜ ᱛᱟᱵᱚᱱᱟ, ᱟᱫᱚ ᱢᱤᱫ ᱜᱷᱟᱹᱲᱤ ᱵᱚᱱ ᱛᱟᱺᱜᱤᱭᱟ᱾ ᱤᱱᱟᱹ ᱠᱟᱛᱮ ᱟᱵᱚ ᱥᱟᱢᱟᱝ ᱱᱚᱝᱠᱟ ᱳᱯᱮᱱ ᱜᱮ, ᱳᱯᱮᱱ ᱠᱟᱛᱮ ᱱᱚᱰᱮ ᱟᱵᱚᱣᱟᱜ ᱡᱤᱢᱮᱞ ᱟᱭᱰᱤ ᱨᱮᱱᱟᱜ ᱯᱟᱥᱣᱟᱨᱰ ᱱᱚᱰᱮ ᱵᱚᱱ ᱚᱞᱟ᱾ ᱛᱚ ᱫᱮᱞᱟ ᱛᱚ ᱡᱤᱢᱮᱞ ᱟᱭᱰᱤ ᱨᱮᱱᱟᱜ ᱯᱟᱥᱣᱟᱨᱰ ᱵᱚᱱ ᱚᱞ ᱦᱚᱫᱟ᱾ ᱱᱚᱝᱠᱟ ᱡᱤᱢᱮᱞ ᱟᱭᱰᱤ ᱨᱮᱱᱟᱜ ᱯᱟᱥᱣᱟᱨᱰ ᱵᱚᱱ ᱚᱞ ᱠᱮᱫ ᱜᱮ, ᱚᱞ ᱠᱟᱛᱮ ᱚᱸᱰᱮ ᱞᱟᱛᱟᱨ ᱨᱮ ᱚᱞ ᱢᱮᱱᱟᱜᱼᱟ ᱜᱳ, ᱚᱞ ᱢᱮᱱᱟᱜᱼᱟ ᱠᱤᱵᱳᱨᱰ ᱨᱮ ᱜᱳ, ᱚᱱᱟ ᱜᱳ ᱨᱮᱵᱚᱱ ᱠᱞᱤᱠ ᱠᱮᱫ ᱜᱮ᱾ ᱤᱱᱟᱹ ᱜᱷᱟᱹᱲᱤ ᱱᱤᱭᱟᱹ ᱢᱤᱫ ᱜᱷᱟᱹᱲᱤ ᱯᱨᱚᱥᱮᱥᱤᱝᱚᱜ ᱛᱟᱵᱚᱱᱟ, ᱢᱤᱫ ᱜᱷᱟᱹᱲᱤ ᱵᱚᱱ ᱛᱟᱺᱜᱤᱭᱟ᱾ ᱤᱱᱟᱹ ᱠᱟᱛᱮ ᱟᱵᱚ ᱥᱟᱢᱟᱝ ᱱᱚᱝᱠᱟ ᱳᱯᱮᱱ ᱜᱮ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ ᱢᱤᱫᱴᱮᱡ ᱠᱷᱟᱹᱞᱤ ᱵᱚᱠᱥ ᱦᱮᱡ ᱠᱟᱱᱟ, ᱱᱚᱰᱮ ᱚᱞ ᱢᱮᱱᱟᱜᱼᱟ ᱱᱤᱭᱩ ᱯᱟᱥᱣᱟᱨᱰ᱾ ᱛᱚ ᱱᱤᱛᱚᱜ ᱟᱵᱚᱣᱟᱜ ᱱᱟᱭᱟ ᱯᱟᱥᱣᱟᱨᱰ ᱪᱮᱫ ᱵᱚᱱ ᱫᱚᱦᱚᱭᱟ, ᱛᱚ ᱚᱱᱟ ᱱᱤᱛᱚᱜ ᱱᱟᱭᱟ ᱯᱟᱥᱣᱟᱨᱰ ᱱᱚᱰᱮ ᱵᱚᱱ ᱵᱮᱱᱟᱣᱟ᱾ ᱛᱚ ᱱᱚᱰᱮ ᱱᱟᱭᱟ ᱯᱟᱥᱣᱟᱨᱰ ᱱᱚᱝᱠᱟ ᱵᱮᱱᱟᱣ ᱛᱟᱵᱚᱱ ᱯᱮ᱾ ᱱᱚᱰᱮ ᱟᱴᱴᱤ ᱠᱮᱨᱮᱠᱴᱟᱨ ᱵᱟᱞᱟ ᱜᱮ ᱯᱟᱥᱣᱟᱨᱰ ᱵᱚᱱ ᱵᱮᱱᱟᱣᱟ᱾ ᱫᱮᱞᱟ ᱛᱚᱵᱮ ᱯᱟᱥᱣᱟᱨᱰ ᱵᱚᱱ ᱵᱮᱱᱟᱣ ᱦᱚᱫ ᱞᱮᱜᱮ᱾ ᱛᱚ ᱱᱚᱝᱠᱟ ᱯᱟᱥᱣᱟᱨᱰ ᱵᱚᱱ ᱵᱮᱱᱟᱣ ᱠᱮᱫ ᱜᱮ᱾ ᱵᱮᱱᱟᱣ ᱠᱟᱛᱮ ᱱᱤᱛᱚᱜ ᱞᱟᱛᱟᱨ ᱥᱮᱫ ᱵᱚᱱ ᱯᱷᱮᱰᱚᱜᱼᱟ᱾ ᱞᱟᱛᱟᱨ ᱥᱮᱫ ᱯᱷᱮᱰ ᱠᱟᱛᱮ ᱢᱤᱫᱴᱮᱱ ᱱᱚᱰᱮ ᱚᱞ ᱢᱮᱱᱟᱜᱼᱟ ᱠᱚᱱᱯᱷᱟᱨᱢ ᱱᱤᱭᱩ ᱯᱟᱥᱣᱟᱨᱰ᱾ ᱛᱚᱵᱮ ᱚᱱᱟ ᱟᱵᱚ ᱡᱟᱦᱟᱸ ᱯᱟᱥᱣᱟᱨᱰ ᱵᱚᱱ ᱵᱮᱱᱟᱣ ᱞᱮᱫᱟ ᱱᱤᱛᱚᱜ, ᱚᱱᱟ ᱯᱟᱥᱣᱟᱨᱰ ᱱᱤᱛᱚᱜ ᱠᱚᱱᱯᱷᱟᱨᱢ ᱱᱤᱭᱩ ᱯᱟᱥᱣᱟᱨᱰ ᱨᱮᱵᱚᱱ ᱠᱞᱤᱠᱟ᱾ ᱟᱨ ᱱᱤᱛᱚᱜ ᱡᱟᱦᱟᱸ ᱯᱟᱥᱣᱟᱨᱰ ᱵᱚᱱ ᱵᱮᱱᱟᱣ ᱟᱠᱟᱫ ᱛᱟᱦᱮᱸᱱ, ᱱᱤᱛᱚᱜ ᱡᱟᱦᱟᱸ ᱯᱟᱥᱣᱟᱨᱰ ᱵᱚᱱ ᱵᱮᱱᱟᱣ ᱟᱠᱟᱫ, ᱚᱱᱟ ᱯᱟᱥᱣᱟᱨᱰ ᱱᱤᱛᱚᱜ ᱚᱱᱟ ᱜᱮᱵᱚᱱ ᱫᱩᱵᱟᱨᱟ ᱵᱚᱱ ᱚᱞᱟ᱾ ᱱᱤᱭᱟᱹ ᱠᱚᱱᱯᱷᱟᱨᱢ ᱵᱚᱱ᱾ ᱛᱚᱵᱮ ᱟᱨ ᱢᱤᱫ ᱫᱚᱢ ᱤᱧ ᱚᱞ ᱛᱟᱵᱚᱱᱟ ᱱᱚᱰᱮ᱾ ᱟᱯᱮ ᱦᱚᱸ ᱱᱚᱝᱠᱟ ᱜᱮ ᱤᱭᱟᱹ ᱛᱟᱵᱚᱱ ᱯᱮ, ᱵᱮᱱᱟᱣ ᱛᱟᱵᱚᱱ ᱯᱮ᱾ ᱱᱚᱝᱠᱟ ᱵᱟᱨ ᱫᱚᱢ ᱵᱚᱱ ᱤᱭᱟᱹ ᱠᱮᱫ ᱜᱮ, ᱤᱱᱟᱹ ᱠᱟᱛᱮ ᱱᱚᱸᱰᱮ ᱞᱟᱛᱟᱨ ᱨᱮ ᱚᱞ ᱢᱮᱱᱟᱜᱼᱟ ᱪᱮᱧᱡᱽ ᱯᱟᱥᱣᱟᱨᱰ᱾ ᱚᱸᱰᱮ ᱯᱮ ᱧᱮᱞ ᱫᱟᱲᱮᱭᱟᱜ ᱠᱟᱱᱟ, ᱚᱞ ᱢᱮᱱᱟᱜᱼᱟ ᱪᱮᱧᱡᱽ ᱯᱟᱥᱣᱟᱨᱰ ᱚᱞ ᱢᱮᱱᱟᱜᱼᱟ᱾ ᱚᱸᱰᱮ ᱞᱤᱞ ᱜᱮ, ᱚᱸᱰᱮ ᱚᱞ ᱢᱮᱱᱟᱜᱼᱟ, ᱞᱟᱛᱟᱨ ᱨᱮ ᱞᱤᱞ ᱜᱮ ᱚᱞ ᱢᱮᱱᱟᱜᱼᱟ᱾ ᱡᱚᱢ ᱠᱟᱱᱟ, ᱞᱟᱛᱟᱨ ᱨᱮ ᱚᱞ ᱢᱮᱱᱟᱜᱼᱟ ᱪᱮᱧᱡᱽ ᱯᱟᱥᱣᱟᱨᱰ ᱚᱞ ᱢᱮᱱᱟᱜᱼᱟ, ᱞᱤᱞ ᱜᱮ, ᱚᱱᱟ ᱨᱮᱵᱚᱱ ᱠᱞᱤᱠ ᱠᱮᱫ ᱜᱮ᱾ ᱛᱚᱵᱮ ᱱᱚᱰᱮ ᱯᱮ ᱧᱮᱞ ᱫᱟᱲᱮᱭᱟᱜ ᱠᱟᱱᱟ ᱟᱵᱚᱣᱟᱜ ᱯᱟᱥᱣᱟᱨᱰ ᱪᱮᱧᱡᱽ ᱮᱱ ᱛᱟᱵᱚᱱᱟ᱾ ᱱᱚᱰᱮ ᱟᱵᱚᱣᱟᱜ ᱯᱟᱥᱣᱟᱨᱰ ᱪᱮᱧᱡᱽ ᱮᱱ ᱛᱟᱵᱚᱱᱟ᱾ ᱱᱚᱰᱮ ᱚᱞ ᱨᱟᱠᱟᱵ ᱠᱟᱱ ᱛᱟᱵᱚᱱᱟ, ᱱᱚᱰᱮ ᱯᱮ ᱧᱮᱞ ᱫᱟᱲᱮᱭᱟᱜ ᱠᱟᱱᱟ ᱯᱟᱥᱣᱟᱨᱰ ᱪᱮᱧᱡᱽ ᱥᱟᱠᱥᱮᱥᱯᱷᱩᱞ ᱚᱞ ᱨᱟᱠᱟᱵ ᱮᱱ ᱛᱟᱵᱚᱱᱟ, ᱟᱵᱚᱣᱟᱜ ᱯᱟᱥᱣᱟᱨᱰ ᱪᱮᱧᱡᱽ ᱮᱱ ᱛᱟᱵᱚᱱᱟ᱾ ᱛᱚᱵᱮ ᱛᱮᱦᱮᱧᱟᱜ ᱵᱷᱤᱰᱤᱭᱳ ᱨᱤᱧ ᱞᱟᱹᱭᱟᱫ ᱵᱚᱱᱟ ᱟᱵᱚᱣᱟᱜ ᱡᱤᱢᱮᱞ ᱟᱭᱰᱤ ᱨᱮᱱᱟᱜ ᱯᱟᱥᱣᱟᱨᱰ ᱪᱮᱫ ᱞᱮᱠᱟ ᱵᱚᱱ ᱪᱮᱧᱡᱟ᱾ ᱛᱚᱵᱮ ᱵᱷᱤᱰᱤᱭᱳ ᱢᱚᱡᱽ ᱯᱮ ᱟᱹᱭᱠᱟᱹᱣ ᱠᱮᱫ ᱠᱷᱟᱡ ᱛᱚᱵᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱩᱫᱤ ᱟᱯᱮ ᱦᱚᱸ ᱟᱯᱮ ᱡᱤᱢᱮᱞ ᱟᱭᱰᱤ ᱨᱮᱱᱟᱜ ᱯᱟᱥᱣᱟᱨᱰ ᱪᱮᱧᱡᱽ ᱯᱮ ᱢᱮᱱᱮᱫ ᱠᱟᱱ ᱠᱷᱟᱡ ᱛᱚᱵᱮ ᱱᱚᱜᱼᱚ ᱱᱚᱝᱠᱟ ᱯᱮ ᱪᱮᱧᱡᱽ ᱫᱟᱲᱮᱭᱟᱜᱼᱟ᱾ ᱤᱧ ᱡᱟᱦᱟᱸ ᱞᱮᱠᱟᱧ ᱪᱮᱧᱡᱽ ᱠᱮᱫ ᱛᱟᱵᱚᱱᱟ, ᱟᱯᱮ ᱦᱚᱸ ᱱᱚᱝᱠᱟ ᱪᱮᱧᱡᱽ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱢᱟ ᱛᱚᱵᱮ ᱱᱚᱝᱠᱟ ᱜᱮ, ᱟᱨ ᱵᱚᱱ ᱧᱟᱯᱟᱢ ᱱᱮᱠᱥᱴ ᱵᱷᱤᱰᱤᱭᱳ ᱨᱮ᱾ ᱢᱟ ᱛᱚᱵᱮ ᱥᱟᱹᱜᱩᱱ ᱡᱚᱦᱟᱨ᱾